ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ ᱦᱤᱛᱟᱹᱞ, ᱡᱟᱦᱟᱸ ᱫᱚ ᱥᱟᱨᱱᱟ ᱫᱷᱚᱨᱚᱢ ᱯᱩᱛᱷᱤ ᱵᱚᱱ ᱢᱮᱛᱟᱜ ᱠᱟᱱᱟ᱾ ᱦᱤᱛᱟᱹᱞ ᱨᱮᱱᱟᱜ ᱜᱮ ᱛᱮᱦᱮᱧ ᱫᱚ ᱫᱚᱥᱟᱨ ᱵᱷᱤᱰᱤᱭᱳ ᱠᱟᱱᱟ᱾ ᱟᱨ ᱡᱟᱦᱟᱸᱭ ᱠᱚ ᱡᱩᱫᱤ ᱦᱤᱛᱟᱹᱞ ᱨᱮᱱᱟᱜ ᱯᱩᱭᱞᱩ ᱵᱷᱤᱰᱤᱭᱳ ᱵᱟᱵᱚᱱ ᱧᱮᱞ ᱠᱟᱜᱼᱟ, ᱥᱟᱱᱟᱢ ᱠᱚ ᱟᱨᱫᱟᱥ ᱚᱱᱟ ᱦᱚᱸᱵᱚᱱ ᱧᱮᱞ ᱢᱟ᱾ ᱯᱩᱭᱞᱩ ᱵᱷᱤᱰᱤᱭᱳ ᱫᱚ ᱛᱟᱦᱮᱸ ᱠᱟᱱᱟ ᱫᱷᱚᱨᱢᱚ ᱚᱣᱟᱝ ᱟᱨ ᱫᱷᱟᱹᱨᱛᱤ ᱮ ᱥᱤᱨᱤᱡ ᱠᱮᱫ ᱨᱮᱭᱟᱜ ᱠᱟᱛᱷᱟ ᱠᱚ ᱛᱟᱦᱮᱸ ᱠᱟᱱᱟ᱾ ᱟᱨ ᱫᱚᱥᱟᱨ ᱦᱟᱹᱴᱤᱧ ᱨᱮᱫᱚ ᱵᱚᱱ ᱧᱮᱞᱟ ᱡᱤᱣᱤ ᱡᱚᱱᱛᱩ ᱟᱨ ᱢᱟᱹᱱᱢᱤ ᱠᱚ ᱡᱟᱱᱟᱢᱮᱱ ᱡᱚᱠᱷᱮᱡ ᱨᱮᱭᱟᱜ ᱠᱟᱛᱷᱟ ᱵᱚᱱ ᱵᱟᱰᱟᱭᱟ᱾ ᱥᱟᱱᱟᱢ ᱠᱚ ᱟᱨᱫᱟᱥ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱮᱱᱠᱷᱟᱱ ᱦᱤᱛᱟᱹᱞ ᱨᱮᱱᱟᱜ ᱫᱚᱥᱟᱨ ᱡᱚᱠᱷᱮᱡ ᱢᱮᱱᱫᱚ ᱡᱤᱣᱤ ᱡᱚᱱᱛᱩ ᱟᱨ ᱢᱟᱹᱱᱢᱤ ᱠᱚ ᱡᱟᱱᱟᱢᱮᱱ ᱨᱮᱭᱟᱜ ᱡᱚᱠᱷᱮᱡ ᱥᱮ ᱠᱟᱛᱷᱟ ᱵᱚᱱ ᱵᱟᱰᱟᱭ ᱫᱟᱲᱮᱭᱟᱜᱼᱟ᱾ ᱱᱚᱣᱟ ᱫᱚᱠᱤᱱ ᱚᱞ ᱟᱠᱟᱫᱟ ᱯᱚᱱᱰᱤᱛ ᱨᱚᱜᱷᱩᱱᱟᱛᱷ ᱢᱩᱨᱢᱩ, ᱚᱞ ᱜᱩᱨᱩ, ᱡᱟᱦᱟᱸᱭ ᱫᱚ ᱜᱩᱨᱩ ᱜᱚᱢᱠᱮ ᱥᱮ ᱯᱟᱹᱨᱥᱤ ᱥᱤᱧ ᱪᱟᱸᱫᱚ ᱢᱮᱱᱛᱮ ᱵᱚ ᱵᱟᱰᱟᱭ ᱟᱠᱟᱫᱮᱭᱟ᱾ ᱱᱩᱠᱤᱱᱟᱜ ᱡᱟᱱᱟᱢ ᱫᱚ ᱦᱩᱭᱩᱜ ᱠᱟᱱᱟ, ᱥᱤᱫ ᱥᱟᱠᱟᱢ ᱨᱮ ᱮᱢ ᱟᱠᱟᱱᱟ 5/5/1905, ᱟᱨ ᱡᱟᱱᱟᱢ ᱢᱟᱦᱟ ᱫᱚ ᱟᱹᱠᱤᱱ ᱛᱟᱦᱮᱸ ᱨᱮᱜᱮ ᱠᱩᱞᱤ ᱞᱮᱫ ᱠᱤᱱᱟ ᱠᱚ ᱟᱨ ᱟᱹᱠᱤᱱᱟᱜ ᱢᱚᱪᱟ ᱨᱮᱜᱮ ᱠᱤᱱ ᱞᱟᱹᱭ ᱞᱮᱫ ᱛᱟᱦᱮᱱ, ᱤᱧᱟᱹᱜ ᱡᱟᱱᱟᱢ ᱢᱟᱦᱟ ᱫᱚ ᱵᱟᱹᱭᱥᱟᱹᱠᱷ ᱠᱩᱱᱟᱹᱢᱤ ᱨᱮᱜᱮ ᱢᱟᱱᱟᱣ ᱯᱮ ᱢᱮᱱᱛᱮ᱾ ᱚᱱᱟ ᱞᱟᱹᱜᱤᱫ ᱟᱹᱠᱤᱱᱟᱜ ᱡᱟᱱᱟᱢ ᱢᱟᱦᱟ ᱫᱚ ᱵᱟᱹᱭᱥᱟᱹᱠᱷ ᱠᱩᱱᱟᱹᱢᱤ ᱨᱮᱜᱮ ᱢᱟᱱᱟᱣ ᱠᱟᱱᱟ᱾ ᱟᱨ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱰᱟᱸᱰᱵᱚᱥ, ᱡᱟᱦᱟᱸ ᱫᱚ ᱟᱵᱚ ᱛᱮᱠᱚ ᱢᱮᱛᱟᱜ ᱠᱟᱱᱟ ᱰᱟᱦᱟᱨᱰᱤ ᱟᱹᱛᱩ ᱨᱮᱠᱤᱱ ᱡᱟᱱᱟᱢ ᱞᱮᱱᱟ᱾ ᱵᱟᱵᱟ ᱧᱩᱛᱩᱢ ᱫᱚ ᱱᱚᱱᱫᱚᱞᱟᱞ ᱢᱩᱨᱢᱩ ᱟᱨ ᱟᱭᱳ ᱧᱩᱛᱩᱢ ᱫᱚ ᱥᱚᱞᱢᱟ ᱢᱩᱨᱢᱩ᱾ ᱫᱮᱞᱟ ᱛᱟᱦᱞᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱩᱛᱟᱹᱨᱟ᱾ ᱡᱤᱣᱤ ᱡᱚᱱᱛᱩ ᱟᱨ ᱢᱟᱹᱱᱢᱤ ᱠᱚ ᱡᱟᱱᱟᱢᱮᱱ ᱡᱚᱠᱷᱮᱡ᱾ ᱟᱢᱮᱢ ᱥᱟᱱᱟᱝ ᱟᱱ ᱞᱮᱠᱟᱜᱮ ᱚᱣᱟᱝ ᱥᱤᱨᱤᱡᱮᱱ, ᱚᱱᱟ ᱛᱟᱞᱟᱨᱮ ᱫᱷᱟᱹᱨᱛᱤ ᱦᱚᱸ ᱱᱟᱯᱟᱭ ᱜᱮᱢ ᱧᱮᱞ ᱠᱮᱫ᱾ ᱚᱱᱟ ᱛᱟᱞᱟᱨᱮ ᱫᱷᱟᱹᱨᱛᱤ ᱦᱚᱸ ᱱᱟᱯᱟᱭ ᱜᱮᱢ ᱧᱮᱞ ᱠᱮᱫ᱾ ᱫᱷᱟᱹᱨᱛᱤ ᱪᱮᱛᱟᱱ ᱡᱤᱣᱤ ᱥᱤᱨᱤᱡ ᱚᱝ ᱟᱫᱚᱢ ᱚᱝ ᱠᱮᱫ᱾ ᱦᱟᱸᱥ ᱦᱟᱸᱥᱞᱤ ᱡᱤᱣᱤ ᱫᱚᱠᱤᱱ ᱵᱟᱹᱨᱰᱩ ᱟᱬᱜᱚᱭᱮᱱ᱾ ᱦᱟᱸᱥ ᱦᱟᱸᱥᱞᱤ ᱡᱤᱣᱤ ᱫᱚᱠᱤᱱ ᱵᱟᱹᱨᱰᱩ ᱟᱬᱜᱚᱭᱮᱱ᱾ ᱫᱷᱟᱹᱨᱛᱤ ᱨᱮᱢᱟ ᱚᱛ ᱢᱟ ᱩᱱ ᱢᱟ ᱞᱟᱛᱟᱨ ᱞᱮᱱ ᱛᱟᱦᱮᱸᱫ᱾ ᱫᱷᱟᱹᱨᱛᱤ ᱪᱮᱛᱟᱱ ᱫᱟᱜ ᱛᱟᱦᱮᱸ ᱠᱟᱱ, ᱫᱟᱜ ᱪᱮᱛᱟᱱ ᱯᱷᱚᱛᱚ᱾ ᱫᱷᱟᱹᱨᱛᱤ ᱪᱮᱛᱟᱱ ᱫᱟᱜ ᱛᱟᱦᱮᱸ ᱠᱟᱱ, ᱫᱟᱜ ᱪᱮᱛᱟᱱ ᱯᱷᱚᱛᱚ᱾ ᱦᱟᱸᱥ ᱡᱤᱣᱤ ᱠᱤᱱ ᱫᱷᱟᱹᱨᱛᱤ ᱪᱮᱛᱟᱱ ᱟᱵ ᱠᱤᱱ ᱢᱮᱱ ᱠᱮᱫ, ᱯᱷᱚᱛᱚ ᱠᱤᱱ ᱧᱮᱞ ᱧᱟᱢ ᱠᱮᱫ, ᱟᱫᱚ ᱚᱸᱰᱮ ᱠᱤᱱ ᱟᱵ ᱮᱱ᱾ ᱯᱷᱚᱛᱚ ᱠᱤᱱ ᱧᱮᱞ ᱧᱟᱢ ᱠᱮᱫ, ᱟᱫᱚ ᱚᱸᱰᱮ ᱠᱤᱱ ᱟᱵ ᱮᱱ᱾ ᱯᱷᱚᱛᱚ ᱪᱮᱛᱟᱱ ᱫᱟᱜ ᱪᱮᱛᱟᱱ ᱦᱟᱸᱥ ᱦᱟᱸᱥᱞᱤ ᱡᱤᱣᱤ ᱠᱤᱱ ᱟᱬᱜᱚ ᱨᱟᱠᱟᱵ ᱯᱟᱭᱨᱟ ᱮᱱᱮᱡ ᱵᱤᱞᱤ ᱠᱤᱱ ᱵᱮᱡ ᱠᱮᱫ᱾ ᱟᱬᱜᱚ ᱨᱟᱠᱟᱵ ᱯᱟᱭᱨᱟ ᱮᱱᱮᱡ ᱵᱤᱞᱤ ᱠᱤᱱ ᱵᱮᱡ ᱠᱮᱫ᱾ ᱯᱷᱚᱛᱚ ᱪᱮᱛᱟᱱ ᱫᱟᱜ ᱪᱮᱛᱟᱱ ᱦᱟᱸᱥᱞᱤ ᱵᱤᱞᱤ ᱠᱷᱚᱱ ᱫᱷᱟᱹᱨᱛᱤ ᱫᱟᱜ ᱨᱮ ᱟᱹᱰᱤ ᱞᱮᱠᱟᱱ ᱡᱤᱣᱤ ᱠᱚ ᱡᱟᱱᱟᱢᱮᱱ᱾ ᱫᱷᱟᱹᱨᱛᱤ ᱫᱟᱜ ᱨᱮ ᱟᱹᱰᱤ ᱞᱮᱠᱟᱱ ᱡᱤᱣᱤ ᱠᱚ ᱡᱟᱱᱟᱢᱮᱱ᱾ ᱫᱟᱜ ᱡᱤᱣᱤ ᱠᱚ ᱟᱛᱮᱫ ᱟᱢᱟᱜ ᱨᱤᱠᱟᱹ ᱵᱟᱝ ᱥᱟᱹᱛ ᱞᱮᱱ, ᱫᱷᱟᱹᱨᱛᱤ ᱪᱮᱛᱟᱱ ᱡᱤᱣᱤ ᱡᱟᱱᱟᱢ ᱠᱟᱦᱮᱫ ᱮᱢ ᱚᱝ ᱠᱮᱫ᱾ ᱫᱷᱟᱹᱨᱛᱤ ᱪᱮᱛᱟᱱ ᱡᱤᱣᱤ ᱡᱟᱱᱟᱢ ᱠᱟᱦᱮᱫ ᱮᱢ ᱚᱝ ᱠᱮᱫ᱾ ᱦᱤᱦᱤᱲᱤ ᱯᱷᱩᱴᱟᱹᱣ ᱨᱟᱠᱟᱵ ᱮᱱ ᱫᱷᱟᱹᱨᱛᱤ ᱫᱟᱜ ᱪᱮᱛᱟᱱ, ᱯᱤᱯᱤᱲᱤ ᱟᱴᱮᱫ ᱟᱹᱪᱩᱨᱮᱱ ᱦᱤᱦᱤᱲᱤ ᱵᱮᱲᱦᱟᱭ᱾ ᱯᱤᱯᱤᱲᱤ ᱟᱴᱮᱫ ᱟᱹᱪᱩᱨᱮᱱ ᱦᱤᱦᱤᱲᱤ ᱵᱮᱲᱦᱟᱭ᱾ ᱦᱟᱸᱥ ᱦᱟᱸᱥᱞᱤ ᱡᱤᱣᱤ ᱫᱚᱠᱤᱱ ᱩᱰᱟᱹᱣ ᱨᱟᱠᱟᱵ ᱮᱱ, ᱦᱤᱦᱤᱲᱤ ᱯᱤᱯᱤᱲᱤ ᱪᱮᱛᱟᱱ ᱵᱤᱞᱤ ᱠᱤᱱ ᱢᱮᱱ ᱠᱮᱫ᱾ ᱦᱤᱦᱤᱲᱤ ᱯᱤᱯᱤᱲᱤ ᱪᱮᱛᱟᱱ ᱵᱤᱞᱤ ᱠᱤᱱ ᱢᱮᱱ ᱠᱮᱫ᱾ ᱦᱤᱲ ᱦᱤᱲᱤᱭᱟᱹ ᱜᱮ ᱦᱤᱦᱤᱲᱤ ᱫᱷᱤᱨᱤ ᱞᱮᱱ ᱛᱟᱦᱮᱸᱫ᱾ ᱯᱤᱲ ᱯᱤᱲᱤᱭᱟᱹ ᱜᱮ ᱯᱤᱯᱤᱲᱤ ᱜᱤᱛᱤᱞ ᱞᱮᱱ ᱛᱟᱦᱮᱸᱫ᱾ ᱯᱤᱲ ᱯᱤᱲᱤᱭᱟᱹ ᱜᱮ ᱯᱤᱯᱤᱲᱤ ᱜᱤᱛᱤᱞ ᱞᱮᱱ ᱛᱟᱦᱮᱸᱫ᱾ ᱦᱟᱸᱥ ᱦᱟᱸᱥᱞᱤ ᱡᱤᱣᱤ ᱫᱚᱠᱤᱱ ᱟᱬᱜᱚ ᱨᱟᱠᱟᱵ ᱮᱱ, ᱚᱠᱟ ᱨᱮᱠᱤᱱ ᱵᱤᱞᱤ ᱵᱟᱹᱠᱤᱱ ᱛᱷᱤᱛᱤ ᱫᱟᱲᱮᱭᱟᱫ᱾ ᱚᱠᱟ ᱨᱮᱠᱤᱱ ᱵᱤᱞᱤ ᱵᱟᱹᱠᱤᱱ ᱛᱷᱤᱛᱤ ᱫᱟᱲᱮᱭᱟᱫ᱾ ᱫᱷᱤᱨᱤ ᱪᱮᱛᱟᱱ, ᱜᱤᱛᱤᱞ ᱪᱮᱛᱟᱱ, ᱡᱤᱣᱤ ᱡᱟᱱᱟᱢ ᱢᱟ ᱡᱩᱛ ᱢᱟ ᱵᱟᱝ ᱢᱮᱛᱟᱜ, ᱟᱫᱚ ᱠᱟᱦᱮᱫ ᱮᱢ ᱚᱝ ᱠᱮᱫ᱾ ᱡᱩᱛ ᱢᱟ ᱵᱟᱢ ᱢᱮᱛᱟᱜ, ᱟᱫᱚ ᱠᱟᱦᱮᱫ ᱮᱢ ᱚᱝ ᱠᱮᱫ᱾ ᱦᱚᱭ ᱫᱟᱲᱮ ᱛᱮ ᱫᱟᱜ ᱠᱷᱚᱱ ᱫᱟᱜ ᱨᱤᱢᱤᱞ ᱨᱟᱠᱟᱵ ᱮᱱ, ᱦᱤᱦᱤᱲ ᱯᱤᱯᱤᱲ ᱪᱮᱛᱟᱱ ᱫᱟᱜ ᱫᱚ ᱡᱟᱹᱲᱤᱭᱮᱱ, ᱦᱤᱦᱤᱲ ᱯᱤᱯᱤᱲ ᱪᱮᱛᱟᱱ ᱫᱟᱜ ᱫᱚ ᱡᱟᱹᱲᱤᱭᱮᱱ᱾ ᱟᱢᱟᱜ ᱠᱟᱦᱮᱫ ᱛᱮᱜᱮ ᱟᱨᱦᱚᱸ ᱦᱟᱥᱟ ᱨᱟᱠᱟᱵ ᱮᱱ, ᱦᱤᱦᱤᱲ ᱯᱤᱯᱤᱲ ᱪᱮᱛᱟᱱ ᱛᱟᱥᱟᱫ ᱫᱟᱨᱮᱭᱮᱱ, ᱦᱤᱦᱤᱲ ᱯᱤᱯᱤᱲ ᱪᱮᱛᱟᱱ ᱛᱟᱥᱟᱫ ᱫᱟᱨᱮᱭᱮᱱ᱾ ᱛᱟᱥᱟᱫ ᱛᱟᱞᱟ ᱦᱟᱸᱥ ᱦᱟᱸᱥᱞᱤ ᱡᱤᱣᱤ ᱠᱤᱱ ᱵᱤᱞᱤ ᱠᱮᱫ, ᱯᱤᱯᱤᱞᱤ ᱨᱮ ᱟᱹᱰᱤ ᱞᱮᱠᱟᱱ ᱡᱤᱣᱤ ᱠᱚ ᱡᱟᱱᱟᱢᱮᱱ, ᱯᱤᱯᱤᱞᱤ ᱨᱮ ᱟᱹᱰᱤ ᱞᱮᱠᱟᱱ ᱡᱤᱣᱤ ᱠᱚ ᱡᱟᱱᱟᱢᱮᱱ᱾ ᱩᱱᱠᱩ ᱡᱤᱣᱤ ᱛᱮᱦᱚᱸ ᱟᱢᱟᱜ ᱨᱤᱠᱟᱹ ᱵᱟᱝ ᱥᱟᱹᱛ ᱞᱮᱱ, ᱟᱢ ᱢᱟ ᱢᱟᱱᱟᱣ ᱢᱟᱹᱱᱢᱤ ᱡᱟᱱᱟᱢ ᱚᱝ ᱟᱫᱚᱢ ᱚᱝ ᱠᱮᱫ, ᱟᱢ ᱢᱟ ᱢᱟᱱᱟᱣ ᱢᱟᱹᱱᱢᱤ ᱡᱟᱱᱟᱢ ᱚᱝ ᱟᱫᱚᱢ ᱚᱝ ᱠᱮᱫ᱾ ᱦᱤᱦᱤᱲᱤ ᱨᱮ ᱥᱤᱨᱚᱢ ᱪᱮᱛᱟᱱ ᱠᱟᱨᱟᱢ ᱫᱟᱨᱮᱭᱮᱱ, ᱚᱱᱟ ᱪᱮᱛᱟᱱ ᱰᱟᱹᱨ ᱫᱚ ᱟᱹᱰᱤ ᱡᱩᱛᱜᱮ ᱪᱟᱸᱜᱟᱭᱮᱱ, ᱚᱱᱟ ᱪᱮᱛᱟᱱ ᱰᱟᱹᱨ ᱫᱚ ᱟᱹᱰᱤ ᱡᱩᱛᱜᱮ ᱪᱟᱸᱜᱟᱭᱮᱱ᱾ ᱦᱟᱸᱥ ᱦᱟᱸᱥᱞᱤ ᱠᱤᱱ ᱚᱱᱟᱨᱮ ᱛᱩᱠᱟᱹ ᱠᱤᱱ ᱛᱟᱹᱭ ᱠᱮᱫ, ᱤᱱᱟᱹ ᱠᱟᱛᱮᱱ ᱚᱸᱰᱮ ᱵᱟᱨᱭᱟ ᱵᱤᱞᱤ ᱠᱤᱱ ᱵᱮᱡ ᱠᱮᱫ, ᱤᱱᱟᱹ ᱠᱟᱛᱮᱱ ᱚᱸᱰᱮ ᱵᱟᱨᱭᱟ ᱵᱤᱞᱤ ᱠᱤᱱ ᱵᱮᱡ ᱠᱮᱫ᱾ ᱠᱟᱨᱟᱢ ᱪᱮᱛᱟᱱ ᱦᱟᱸᱥ ᱦᱟᱸᱥᱞᱤ ᱡᱤᱣᱤ ᱵᱤᱞᱤ ᱠᱷᱚᱱ ᱦᱟᱦᱟᱲᱟ ᱜᱮᱠᱤᱱ ᱡᱟᱱᱟᱢ ᱞᱮᱱ ᱢᱟᱹᱱᱢᱤ ᱦᱚᱯᱚᱱ ᱠᱤᱱ, ᱦᱟᱦᱟᱲᱟ ᱜᱮᱠᱤᱱ ᱡᱟᱱᱟᱢ ᱞᱮᱱ ᱢᱟᱹᱱᱢᱤ ᱦᱚᱯᱚᱱ ᱠᱤᱱ᱾ ᱢᱤᱫ ᱢᱟ ᱠᱚᱲᱟ, ᱢᱤᱫ ᱢᱟ ᱠᱩᱲᱤ, ᱩᱱᱠᱤᱱ ᱦᱚᱯᱚᱱ ᱠᱤᱱ ᱚᱣᱟ ᱚᱣᱟ ᱱᱮᱦᱚᱨ ᱢᱮ ᱠᱤᱱ ᱨᱟᱜ ᱠᱮᱫ ᱫᱟᱭᱟ ᱜᱮ, ᱚᱣᱟ ᱚᱣᱟ ᱱᱮᱦᱚᱨ ᱢᱮ ᱠᱤᱱ ᱨᱟᱜ ᱠᱮᱫ ᱫᱟᱭᱟ ᱜᱮ᱾ ᱢᱟᱹᱱᱢᱤ ᱦᱚᱯᱚᱱ ᱠᱤᱱᱟᱜ ᱨᱟᱜ ᱫᱚ ᱟᱢᱮᱢ ᱟᱸᱡᱚᱢ ᱠᱮᱫ, ᱩᱱᱠᱤᱱ ᱟᱛᱮᱱ ᱟᱢᱟᱜ ᱥᱟᱱᱟᱢ ᱥᱟᱹᱛᱩᱜ ᱟᱢ ᱢᱮᱱ ᱠᱮᱫ, ᱩᱱᱠᱤᱱ ᱟᱛᱮᱱ ᱟᱢᱟᱜ ᱥᱟᱱᱟᱢ ᱥᱟᱹᱛᱩᱜ ᱟᱢ ᱢᱮᱱ ᱠᱮᱫ᱾ ᱦᱟᱸᱥ ᱦᱟᱸᱥᱞᱤ ᱵᱤᱞᱤ ᱫᱚ ᱢᱮᱱᱮᱠ ᱩᱱᱠᱤᱱ ᱦᱟᱜ ᱨᱟᱜ ᱫᱚ ᱵᱟᱝᱠᱤᱱ ᱫᱤᱥᱟᱹ ᱫᱟᱲᱮᱭᱟᱫ ᱟᱢᱠᱤᱱ ᱨᱟᱜ ᱟᱫ ᱢᱮ, ᱵᱟᱝᱠᱤᱱ ᱫᱤᱥᱟᱹ ᱫᱟᱲᱮᱭᱟᱫ ᱟᱢᱠᱤᱱ ᱨᱟᱜ ᱟᱫ ᱢᱮ᱾ ᱦᱟᱸᱥ ᱦᱟᱸᱥᱞᱤ ᱠᱤᱱᱟᱜ ᱨᱟᱜ ᱦᱚᱸ ᱟᱢᱮᱢ ᱟᱸᱡᱚᱢ ᱠᱮᱫ, ᱢᱟᱹᱱᱢᱤ ᱦᱚᱯᱚᱱ ᱦᱟᱜ ᱨᱟᱜ ᱞᱟᱹᱜᱤᱫ ᱫᱟᱲᱮᱢ ᱚᱢ ᱟᱫ ᱠᱤᱱ, ᱢᱟᱹᱱᱢᱤ ᱦᱚᱯᱚᱱ ᱦᱟᱜ ᱨᱟᱜ ᱞᱟᱹᱜᱤᱫ ᱫᱟᱲᱮᱢ ᱚᱢ ᱟᱫ ᱠᱤᱱ᱾ ᱦᱟᱦᱟᱲᱟ ᱜᱮ ᱨᱟᱹᱥᱠᱟᱹ ᱜᱮ ᱦᱟᱸᱥ ᱦᱟᱸᱥᱞᱤ ᱢᱚᱪᱟ ᱠᱷᱚᱱ ᱛᱚᱣᱟ ᱨᱟᱥᱟ ᱥᱮᱛᱮᱱ ᱛᱩᱫ ᱮᱱ, ᱚᱱᱟᱢ ᱪᱮᱫ ᱟᱫ ᱠᱤᱱ, ᱛᱚᱣᱟ ᱨᱟᱥᱟᱢ ᱥᱮᱛᱮᱱ ᱛᱩᱫ ᱮᱱ, ᱚᱱᱟᱢ ᱪᱮᱫ ᱟᱫ ᱠᱤᱱ᱾ ᱛᱤᱢᱤᱱ ᱫᱤᱱ ᱛᱮ ᱠᱷᱟᱱ ᱜᱮ ᱩᱱᱠᱤᱱ ᱢᱟᱹᱱᱢᱤ ᱦᱚᱯᱚᱱ ᱠᱤᱱ ᱦᱟᱨᱟ ᱜᱚᱫ ᱮᱱ ᱛᱮᱠᱤᱱ ᱚᱸᱵᱟᱜ ᱤᱠᱞᱩᱢᱮᱱ᱾ ᱦᱟᱨᱟ ᱤᱫᱤ ᱜᱚᱫ ᱮᱱ ᱛᱮᱠᱤᱱ ᱚᱸᱵᱟᱜ ᱤᱠᱞᱩᱢᱮᱱ᱾ ᱛᱮᱦᱮᱧᱟᱜ ᱡᱚᱠᱷᱮᱡ ᱫᱚ ᱡᱤᱣᱤ ᱡᱚᱱᱛᱩ ᱟᱨ ᱢᱟᱹᱱᱢᱤ ᱠᱚ ᱡᱟᱱᱟᱢᱮᱱ ᱨᱮᱭᱟᱜ ᱠᱟᱛᱷᱟ ᱫᱚ ᱱᱚᱰᱮ ᱜᱮ ᱪᱟᱵᱟ ᱟᱠᱟᱱᱟ᱾ ᱵᱷᱤᱰᱤᱭᱳ ᱵᱚᱱ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱵᱟᱰᱟᱭ ᱦᱚᱪᱚᱧ ᱛᱟᱵᱚᱱ ᱯᱮ᱾ ᱟᱨ ᱵᱷᱤᱰᱤᱭᱳ ᱵᱚᱱ ᱞᱟᱭᱤᱠ ᱢᱟ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱢᱟ ᱛᱟᱦᱚᱞᱮ ᱛᱮᱦᱮᱧᱟᱜ ᱦᱤᱛᱟᱹᱞ ᱨᱮᱱᱟᱜ ᱫᱚᱥᱟᱨ ᱡᱚᱠᱷᱮᱡ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱡᱚᱠᱷᱮᱡ ᱨᱮᱵᱚᱱ ᱧᱟᱯᱟᱢᱟ᱾ ᱩᱱᱟᱹᱜ ᱫᱷᱟᱹᱵᱤᱡ ᱛᱮ ᱪᱟᱞᱟᱣ ᱪᱟᱞᱟᱣ ᱛᱮ ᱡᱚᱴᱟᱣ ᱴᱷᱮᱱ, ᱜᱟᱛᱮ ᱴᱷᱮᱱ ᱵᱚᱱ ᱥᱮᱭᱟᱨ ᱢᱟ ᱟᱨ ᱵᱷᱤᱰᱤᱭᱳ ᱞᱟᱭᱤᱠ ᱢᱟᱵᱚᱱ ᱟᱨ ᱪᱮᱫ ᱞᱮᱠᱟ ᱵᱚᱱ ᱵᱩᱡᱷᱟᱹᱣ ᱠᱮᱜᱼᱟ ᱠᱚᱢᱮᱱᱴ ᱢᱟᱵᱚᱱ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱫᱚᱦᱲᱟ ᱛᱮ ᱥᱟᱱᱟᱢ ᱠᱚ ᱜᱚᱰ ᱟᱨ ᱡᱚᱦᱟᱨ᱾